ᱟᱪᱪᱷᱟ ᱢᱟᱢᱟ ᱵᱟ, ᱛᱚ ᱞᱟᱹᱭ ᱛᱟᱞᱟᱝ ᱢᱮ, ᱛᱚ ᱱᱤᱛᱚᱜ ᱪᱮᱫ ᱞᱮᱠᱟᱢ ᱵᱩᱡᱷᱟᱹᱣ ᱵᱟᱲᱟᱭᱮᱫ ᱠᱟᱱᱟ? ᱞᱟᱹᱭ ᱛᱟᱞᱟᱝ ᱢᱮᱥᱮ ᱢᱤᱫ ᱵᱟᱨ ᱠᱟᱛᱷᱟ᱾ ᱦᱮᱸ? ᱪᱮᱫ ᱞᱮᱠᱟᱧ ᱵᱩᱡᱷᱟᱹᱣ ᱵᱟᱲᱟᱭᱮᱫᱟ? ᱦᱮᱸ? ᱢᱟᱱᱮ ᱪᱮᱫ ᱞᱮᱠᱟᱢ ᱵᱩᱡᱷᱟᱹᱣ ᱮᱫᱟ? ᱨᱮᱭᱟᱲ ᱨᱟᱵᱟᱝ ᱨᱮ ᱟᱢ ᱪᱮᱫ ᱞᱮᱠᱟᱢ ᱵᱩᱡᱷᱟᱹᱣᱮᱫ ᱠᱟᱱ ᱛᱟᱞᱟᱝᱟ? ᱡᱳᱨ ᱜᱮ ᱨᱮᱭᱟᱲ ᱜᱮ᱾ ᱯᱩᱨᱟᱹ? ᱟᱹᱰᱤ ᱨᱮᱭᱟᱲ? ᱟᱹᱰᱤ᱾ ᱟᱨ ᱮᱠᱫᱚᱢ ᱠᱷᱩᱵᱮ ᱨᱮᱭᱟᱲ ᱠᱟᱱᱟ ᱵᱟᱝ? ᱟᱨ ᱱᱚᱜᱼᱚᱭ ᱛᱚ ᱠᱚᱢᱵᱚᱞ ᱠᱚᱛᱮᱢ ᱩᱭᱩᱜ ᱠᱟᱱ ᱛᱟᱞᱟᱝ ᱛᱮ ᱞᱚᱞᱚ ᱧᱚᱜ ᱮᱢ ᱵᱩᱡᱷᱟᱹᱣ ᱫᱟ ᱥᱮ ᱵᱟᱢ ᱵᱩᱡᱷᱟᱹᱣ ᱫᱟ? ᱮᱱᱦᱚᱸ ᱵᱷᱤᱛᱨᱤ ᱦᱚᱲᱢᱚ ᱫᱚ ᱚᱱᱠᱟ ᱨᱮᱭᱟᱲ, ᱨᱮᱭᱟᱲ, ᱨᱮᱭᱟᱲ ᱧᱚᱜ ᱜᱮ᱾ ᱛᱚ ᱱᱩᱭ ᱯᱮ ᱧᱮᱞᱮ ᱠᱷᱟᱱ ᱱᱩᱭ ᱫᱚ ᱢᱟᱢᱟ ᱵᱟ ᱦᱚᱲ ᱠᱟᱱᱟᱭ᱾ ᱟᱨ ᱱᱩᱭ ᱥᱟᱛᱟᱜ ᱜᱮ ᱛᱤᱦᱤᱧ ᱫᱚ ᱛᱷᱚᱲᱟᱧ ᱜᱚᱞᱯᱷᱚ ᱧᱚᱜ ᱮᱫᱟ, ᱡᱮ ᱪᱮᱫ ᱞᱮᱠᱟᱭ ᱵᱩᱡᱷᱟᱹᱣ ᱮᱫᱟ, ᱪᱮᱫ ᱞᱮᱠᱟ ᱵᱟᱝ, ᱚᱱᱟ ᱠᱚᱨᱮᱧ ᱜᱚᱞᱯᱷᱚ ᱧᱚᱜ ᱮᱫᱟ ᱵᱚᱞᱮ᱾ ᱟᱫᱚ ᱵᱟᱥ, ᱟᱨ ᱛᱮ, ᱟᱨ ᱠᱷᱚᱵᱚᱨ ᱠᱚ ᱞᱟᱹᱭ ᱛᱟᱞᱟᱝ ᱢᱮ ᱛᱮ᱾ ᱟᱫᱚ ᱪᱮᱫ ᱤᱧ ᱞᱟᱹᱭᱟ, ᱚᱱᱟ ᱫᱚ ᱢᱟᱱᱮ ᱦᱚᱲᱢᱚ ᱨᱮ ᱵᱟᱝ ᱴᱷᱤᱠᱤᱧ ᱟᱹᱭᱠᱟᱹᱣ ᱮᱫᱟ, ᱚᱱᱟ ᱛᱮᱜᱮ ᱵᱷᱤᱛᱨᱤ ᱤᱭᱟᱹ, ᱨᱮᱭᱟᱲ ᱫᱚ ᱛᱟᱦᱮᱸ ᱤᱫᱤᱜ ᱠᱟᱱᱟ᱾ ᱩᱭᱩ ᱠᱟᱛᱮ ᱦᱚᱸ ᱢᱟᱱᱮ ᱠᱟᱢ ᱵᱟᱭ ᱮᱢ ᱮᱫᱟ, ᱤᱭᱟᱹ ᱦᱟᱨᱛᱟ ᱨᱮᱜᱮ ᱛᱟᱦᱮᱱ ᱠᱟᱱᱟ ᱚᱱᱟ ᱨᱮᱭᱟᱲ ᱫᱚ᱾ ᱟᱪᱪᱷᱟ, ᱢᱟ ᱵᱟᱨ ᱞᱟᱹᱭ ᱛᱟᱞᱟᱝ ᱥᱮ, ᱚᱠᱟ ᱠᱚᱨᱮᱢ ᱜᱷᱩᱢᱟᱹᱣ ᱞᱮᱱᱟ, ᱞᱟᱹᱭ ᱛᱟᱞᱟᱝ ᱥᱮ᱾ ᱦᱮᱸ? ᱵᱟᱝᱜᱟᱞ᱾ ᱟᱪᱪᱷᱟ, ᱵᱟᱝᱜᱟᱞ᱾ ᱟᱨ? ᱟᱨ ᱩᱲᱤᱥᱥᱟ? ᱩᱲᱤᱥᱥᱟ ᱫᱚ ᱵᱟᱝ᱾ ᱟᱥᱟᱢ? ᱟᱥᱟᱢ᱾ ᱟᱪᱪᱷᱟ, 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 ᱟᱪᱪᱷᱟ᱾ ᱟᱥᱟᱢ᱾ ᱦᱮᱸ᱾ ᱛᱚ ᱟᱥᱟᱢ ᱨᱮ ᱪᱟᱞᱟᱣ ᱠᱟᱛᱮ ᱪᱮᱫ ᱞᱮᱠᱟᱢ ᱵᱩᱡᱷᱟᱹᱣ ᱞᱮᱫᱟ? ᱩᱱ ᱡᱚᱠᱷᱮᱡ ᱫᱚ ᱢᱚᱡᱟ ᱜᱤᱧ ᱵᱩᱡᱷᱟᱹᱣᱮᱫ ᱛᱟᱦᱮᱱᱟ, ᱩᱱ ᱡᱚᱠᱷᱮᱡ ᱢᱟ ᱠᱚᱲᱟ ᱜᱤᱧ ᱛᱟᱦᱮᱸ ᱠᱟᱱᱟ᱾ ᱟᱪᱪᱷᱟ᱾ ᱞᱟᱹᱭ ᱢᱟᱹᱧ᱾ ᱦᱮᱸ᱾ ᱡᱮ ᱥᱮᱨᱢᱟ ᱤᱭᱟᱹ ᱤᱱᱫᱤᱨᱟ ᱜᱟᱱᱫᱷᱤ ᱜᱚᱡ ᱮᱱ, ᱦᱮᱸ, ᱟᱪᱪᱷᱟ᱾ ᱤᱱ ᱥᱮᱨᱢᱟ ᱫᱚ ᱢᱤᱫ ᱵᱚᱪᱷᱚᱨ ᱰᱤᱩᱴᱤ ᱠᱟᱛᱮᱧ ᱨᱩᱣᱟᱹᱲᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱢᱤᱫ ᱵᱚᱪᱷᱚᱨ ᱰᱤᱩᱴᱤ ᱠᱟᱛᱮᱧ ᱨᱩᱣᱟᱹᱲᱚᱜ ᱠᱟᱱ ᱛᱟᱦᱮᱱᱟ᱾ ᱦᱮᱸ᱾ ᱛᱚ ᱚᱱᱟ ᱫᱚ ᱡᱟᱢᱵᱩ ᱠᱷᱚᱡ ᱜᱮ ᱵᱷᱚᱡᱽ ᱫᱚᱠᱚ ᱮᱦᱚᱵ ᱟᱠᱟᱫᱟ᱾ ᱟᱪᱪᱷᱟ᱾ ᱡᱟᱢᱵᱩ ᱠᱷᱚᱡ ᱜᱮ ᱴᱤᱥᱟᱹᱱ ᱴᱤᱥᱟᱹᱱ ᱠᱚ ᱡᱟᱢᱵᱩ ᱵᱚᱥ ᱥᱴᱮᱱᱰ ᱨᱮᱠᱚ ᱤᱭᱟᱹᱭᱮᱫᱟ᱾ ᱟᱪᱪᱷᱟ᱾ ᱵᱷᱚᱡᱽ ᱫᱟ᱾ ᱤᱱᱫᱤᱨᱟ ᱜᱟᱱᱫᱷᱤᱭᱟᱜ ᱦᱚᱲ ᱛᱤᱱᱟᱹᱜ ᱪᱚᱠᱚ ᱫᱟᱱᱮᱫ ᱠᱟᱱ᱾ ᱟᱪᱪᱷᱟ, ᱟᱪᱪᱷᱟ᱾ ᱛᱚ ᱛᱚ ᱚᱱᱟ ᱡᱚᱢ ᱠᱟᱛᱮ ᱟᱨᱦᱚᱸ ᱵᱚᱥ ᱤᱧ ᱥᱟᱵ ᱠᱮᱫᱟ, ᱴᱨᱮᱱᱤᱧ ᱦᱮᱡ ᱮᱱᱟ᱾ ᱛᱚ ᱴᱨᱮᱱ ᱨᱮᱦᱚᱸ ᱟᱨᱦᱚᱸ ᱵᱷᱚᱡᱽ ᱡᱚᱢ ᱢᱮ᱾ ᱟᱪᱪᱷᱟ, ᱴᱨᱮᱱ ᱨᱮᱦᱚᱸ ᱠᱚ ᱮᱢᱚᱜ ᱠᱟᱱᱟ? ᱴᱨᱮᱱ ᱨᱮᱦᱚᱸ ᱠᱚ ᱮᱢᱚᱜ ᱠᱟᱱᱟ᱾ ᱴᱨᱮᱱ ᱵᱷᱤᱛᱨᱤ ᱨᱮᱦᱚᱸ? ᱴᱨᱮᱱ ᱵᱷᱤᱛᱨᱤ ᱨᱮ᱾ ᱵᱟᱦ, ᱟᱹᱰᱤ ᱛᱟᱜᱲᱟ ᱛᱚ᱾ ᱟᱹᱰᱤ ᱛᱟᱜᱲᱟ᱾ ᱛᱤᱱ ᱥᱮᱨᱢᱟ ᱫᱚ ᱠᱷᱟᱹᱞᱤ ᱯᱟᱠᱮᱴ, ᱢᱟᱱᱮ ᱡᱚᱢ ᱨᱮᱭᱟᱜ ᱯᱟᱠᱮᱴ ᱠᱷᱚᱨᱪᱟ ᱫᱚ ᱵᱟᱝ ᱞᱟᱜᱟᱣ ᱫᱤᱧᱟ᱾ ᱟᱨ ᱚᱱᱛᱮ ᱤᱧ ᱢᱟ ᱯᱟᱥ ᱠᱟᱜᱚᱡᱽ ᱛᱮᱜᱤᱧ ᱦᱤᱡᱩᱜ ᱠᱟᱱ᱾ ᱦᱮᱸ᱾ ᱵᱷᱟᱲᱟ ᱢᱟ ᱵᱟᱝ ᱞᱟᱜᱟᱣ ᱤᱧ, ᱚᱱᱟ ᱢᱟ ᱵᱟᱲᱟᱭ ᱠᱚᱨᱟ ᱠᱟᱛᱷᱟ ᱠᱟᱱᱟ᱾ ᱟᱪᱪᱷᱟ, ᱢᱟ ᱵᱟ᱾ ᱢᱟᱥᱮ, ᱟᱪᱪᱷᱟ, ᱢᱤᱫᱴᱮᱡ ᱜᱮ ᱥᱮᱨᱮᱧ ᱞᱟᱜᱟᱭ ᱛᱟᱞᱟᱝ ᱢᱮᱥᱮ᱾ ᱥᱮᱨᱮᱧ ᱫᱚ ᱵᱟᱹᱧ ᱥᱮᱨᱮᱧ ᱫᱟᱲᱮᱭᱟᱜᱼᱟ ᱵᱟᱵᱟ, ᱨᱟᱹᱥᱠᱟᱹ ᱵᱟᱹᱧ ᱟᱹᱭᱠᱟᱹᱣ ᱮᱫᱟ᱾ ᱦᱮᱸ? ᱨᱟᱹᱥᱠᱟᱹ ᱵᱟᱹᱧ ᱟᱹᱭᱠᱟᱹᱣ ᱮᱫᱟ, ᱥᱮᱨᱮᱧ ᱫᱚ ᱵᱟᱹᱧ ᱥᱮᱨᱮᱧ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱨᱟᱹᱥᱠᱟᱹ ᱨᱮᱭᱟᱜ ᱠᱟᱱᱟ ᱛᱚ ᱥᱮᱨᱮᱧ ᱫᱚ᱾ ᱦᱮᱸ, ᱴᱷᱤᱠ ᱜᱮᱭᱟ, ᱢᱮᱱᱫᱟ ᱢᱟ ᱵᱟᱵᱟ᱾ ᱦᱚᱲᱢᱚ ᱨᱮ ᱨᱟᱹᱥᱠᱟᱹ ᱵᱟᱢ ᱟᱹᱭᱠᱟᱹᱣ ᱞᱮᱠᱷᱟᱱ ᱫᱚ ᱥᱮᱨᱮᱧ ᱫᱚ ᱵᱟᱢ ᱥᱮᱨᱮᱧᱟ᱾ ᱵᱟᱝ ᱥᱮᱨᱮᱧᱟ, ᱵᱟᱝ? ᱦᱮᱸ ᱛᱚ᱾ ᱟᱫᱚ ᱛᱟᱦᱮᱸᱭᱮᱱᱟᱹᱧ 6 ᱢᱟᱹᱦᱱᱟᱹ ᱜᱟᱱ, ᱟᱨᱦᱚᱸᱭ ᱨᱩᱣᱟᱹᱲᱮᱱᱟ᱾ ᱦᱮᱸ᱾ ᱱᱤᱝᱠᱟ ᱤᱱᱠᱟᱛᱮ ᱢᱟᱱᱮ ᱦᱤᱡᱩᱜ ᱪᱟᱞᱟᱜ, ᱦᱤᱡᱩᱜ ᱪᱟᱞᱟᱜ ᱛᱮ 10 ᱵᱚᱪᱷᱚᱨᱤᱧ ᱵᱤᱛᱟᱹᱣ ᱠᱮᱫᱟ᱾ ᱦᱮᱡ ᱥᱮᱱᱚᱜ ᱠᱟᱱ ᱛᱟᱦᱮᱸᱫ᱾ ᱴᱷᱤᱠ ᱜᱮᱭᱟ ᱛᱚᱵᱮ, ᱦᱮᱸ? ᱟᱹᱰᱤ ᱛᱟᱜᱲᱟ ᱞᱟᱝ ᱜᱟᱞᱢᱟᱨᱟᱜ ᱠᱟᱱᱟ ᱥᱮ? ᱛᱚᱠᱷᱚᱱ ᱵᱟᱫ, ᱤᱱᱟᱹ ᱵᱟᱫ ᱢᱟ ᱱᱚᱰᱮ ᱜᱮ ᱱᱚᱣᱟ ᱫᱚᱠᱟᱱ ᱨᱮᱜᱤᱧ ᱠᱟᱹᱢᱤ ᱠᱟᱱ ᱛᱟᱦᱮᱸᱫ 10 ᱵᱚᱪᱷᱚᱨ ᱢᱟ ᱯᱟᱥᱮᱡ ᱵᱮᱥᱤ ᱠᱟᱱ᱾ ᱟᱫᱚ ᱫᱤᱱ ᱠᱟᱞᱚᱢ ᱠᱷᱚᱡ ᱜᱮ ᱛᱚ, ᱟᱨ ᱫᱤᱱ ᱠᱟᱞᱚᱢ ᱫᱚ ᱪᱮᱫᱟᱜ, ᱦᱚᱞ ᱠᱟᱞᱚᱢ ᱠᱷᱚᱡ ᱞᱚᱠᱰᱟᱣᱩᱱ ᱞᱟᱜᱟᱣ ᱠᱮᱫᱟ᱾ ᱟᱪᱪᱷᱟ᱾ ᱞᱚᱠᱰᱟᱣᱩᱱ ᱠᱷᱚᱡ ᱜᱮ ᱩᱱᱤᱭᱟᱜ ᱫᱚᱠᱟᱱ ᱦᱚᱸ ᱵᱚᱱᱫ ᱜᱮᱭᱟ, ᱟᱨ ᱩᱱᱤ ᱠᱚ ᱢᱮᱱᱮᱫ ᱠᱟᱱ, ᱟᱡ ᱩᱱᱤ ᱢᱟᱭ ᱜᱚᱡ ᱮᱱ᱾ ᱟᱪᱪᱷᱟ᱾